ᱟᱸᱡᱚᱢ ᱫᱟᱲᱮᱭᱟᱜ ᱠᱟᱱᱟ ᱯᱮ ᱥᱮ ᱵᱟᱝ? ᱟᱹᱰᱤ ᱵᱟᱹᱭ ᱵᱟᱹᱭ ᱛᱤᱧ ᱨᱚᱲᱮᱫ ᱫᱚ, ᱡᱳᱨ ᱫᱷᱟᱨᱟ ᱛᱤᱧ ᱧᱚᱜᱟ᱾ ᱟᱪᱪᱷᱟ, ᱴᱷᱤᱠ ᱜᱮᱭᱟ᱾ ᱥᱟᱱᱟᱢ ᱠᱚᱜᱮ ᱡᱚᱦᱟᱨ᱾ ᱟᱨ ᱪᱮᱫ ᱞᱮᱠᱟ ᱢᱮᱱᱟᱜ ᱯᱮᱭᱟ? ᱤᱧ ᱫᱚ ᱵᱮᱥ ᱜᱮ ᱢᱮᱱᱟᱜ ᱟᱠᱟᱫᱤᱧᱟ, ᱥᱟᱶᱛᱮ ᱟᱞᱮ ᱚᱲᱟᱜ ᱦᱚᱲ ᱵᱮᱥ ᱨᱮᱜᱮ ᱢᱮᱱᱟᱜ ᱟᱠᱟᱫ ᱠᱚᱣᱟ᱾ ᱟᱨ ᱟᱹᱰᱤ ᱫᱤᱱ ᱯᱚᱨᱮ ᱱᱚᱣᱟ ᱵᱷᱩᱵᱽᱱᱮᱥᱚᱨ ᱵᱟᱡᱟᱨ ᱨᱮ ᱫᱟᱜ ᱠᱮᱜᱼᱟ ᱱᱟᱦᱟᱜ, ᱦᱟᱱᱮ ᱦᱤᱞᱳᱜ ᱠᱷᱚᱡᱟᱜ, ᱢᱟᱱᱮ ᱱᱮᱥ ᱥᱮᱨᱢᱟ ᱫᱚ, ᱱᱮᱥᱟᱜ ᱥᱮᱨᱢᱟ ᱡᱟᱹᱲᱤ ᱫᱚ ᱱᱟᱦᱟᱜ ᱵᱷᱩᱵᱽᱱᱮᱥᱚᱨ ᱨᱮᱫᱚ ᱛᱮᱦᱮᱧ ᱩᱛᱟᱹᱨ ᱱᱟᱦᱟᱜ ᱮ ᱫᱟᱜᱮᱜᱼᱟ, ᱦᱳᱭ ᱥᱮ᱾ ᱛᱚ ᱚᱱᱠᱟ ᱠᱤᱪᱷᱩ ᱫᱚ ᱱᱟᱦᱟᱜ ᱪᱮᱫ ᱦᱚᱸ ᱵᱟᱹᱧ ᱫᱮᱠᱷᱟᱣᱮᱫ ᱛᱟᱵᱚᱱᱟ᱾ ᱛᱚ ᱫᱟᱜ ᱯᱚᱨᱮ ᱪᱮᱫ ᱞᱮᱠᱟ ᱱᱚᱛᱮᱱᱟᱜ ᱟᱹᱛᱩ ᱫᱤᱥᱚᱢ ᱧᱮᱞᱚᱜ ᱠᱟᱱᱟ, ᱤᱱᱟᱹ ᱠᱚᱜᱮ ᱠᱟᱹᱴᱤᱡ ᱥᱮᱭᱟᱨ ᱥᱟᱱᱟᱧ ᱠᱟᱱᱟ, ᱪᱮᱫ ᱞᱮᱠᱟ ᱧᱮᱞᱚᱜ ᱠᱟᱱ ᱛᱟᱞᱮᱭᱟ ᱟᱞᱮᱭᱟᱜ ᱠᱩᱞᱦᱤ ᱠᱚ, ᱚᱱᱟᱜᱮ᱾ ᱛᱚ ᱪᱚᱞᱚ, ᱚᱠᱛᱚ ᱵᱟᱵᱚᱱ ᱵᱤᱞᱚᱢᱟ᱾ ᱟᱨ ᱛᱮᱦᱮᱧᱟᱜ ᱫᱟᱜ ᱦᱟᱹᱥᱩᱨ ᱯᱚᱨᱮ ᱟᱞᱮᱭᱟᱜ ᱨᱟᱪᱟ ᱠᱚ, ᱠᱩᱞᱦᱤ ᱠᱚ ᱪᱮᱫ ᱞᱮᱠᱟ ᱧᱮᱞᱚᱜ ᱠᱟᱱᱟ, ᱚᱱᱟ ᱠᱚᱜᱮ ᱵᱚᱱ ᱧᱮᱞ ᱠᱟᱜᱼᱟ᱾ ᱯᱷᱤᱞᱢ ᱨᱚᱲᱟᱹᱧ ᱚᱠᱟ ᱢᱚᱱᱮᱛᱮ᱾ ᱜᱟᱛᱮ ᱠᱚ, ᱴᱷᱟᱱᱰᱟ ᱴᱷᱟᱱᱰᱟ ᱠᱩᱞ ᱠᱩᱞ ᱵᱩᱡᱷᱟᱹᱜ ᱠᱟᱱᱟ, ᱡᱟᱦᱳ ᱟᱞᱮ ᱥᱮᱱ ᱫᱚ ᱫᱟᱜ ᱨᱮᱭᱟᱲ ᱠᱮᱜᱼᱟᱭ᱾ ᱢᱟ, ᱦᱟᱭ ᱧᱚᱜ ᱟᱠᱚ ᱢᱮ᱾ ᱦᱟᱭ᱾ ᱦᱟᱭ᱾ ᱟᱨ ᱵᱟᱹᱵᱩ ᱛᱟᱹᱞᱤᱧ ᱱᱤᱛᱚᱜ ᱫᱚ ᱟᱹᱞᱤᱧ ᱚᱰᱚᱠᱚᱜ ᱠᱟᱱᱟᱞᱤᱧ, ᱨᱚᱴᱮ ᱠᱚᱠᱚ ᱴᱚᱨᱮ ᱴᱚᱨᱮᱫᱚᱜ ᱠᱟᱱᱟ᱾ ᱟᱨ ᱟᱹᱰᱤ ᱯᱟᱣᱟᱨ ᱛᱮ ᱫᱟᱜ ᱟᱠᱟᱜᱼᱟᱭ᱾ ᱪᱮᱫ ᱞᱮᱠᱟ ᱱᱚᱜᱼᱚ ᱱᱚᱰᱮ ᱯᱩᱨᱟᱹ ᱛᱚᱸᱵᱟ ᱟᱠᱟᱱᱟ, ᱦᱟᱯᱮ ᱫᱮᱠᱷᱟᱣ ᱟᱯᱮ ᱠᱟᱹᱱᱟᱹᱧ᱾ ᱯᱩᱭᱥᱟᱹ ᱧᱟᱢ ᱞᱮᱱᱟ᱾ ᱚ ᱦᱳᱭ, ᱫᱟᱜ ᱪᱮᱫ ᱞᱮᱠᱟ ᱛᱚᱸᱵᱟ ᱟᱠᱟᱱᱟ, ᱥᱚᱠᱛᱚ ᱡᱳᱨ ᱛᱮ ᱫᱟᱜ ᱠᱮᱜᱼᱟᱭ᱾ ᱟᱨ ᱱᱚᱜᱼᱚ ᱱᱚᱰᱮ ᱱᱩᱜᱼᱩ ᱱᱩᱠᱩ ᱜᱤᱫᱽᱨᱟᱹ ᱜᱮ ᱯᱩᱭᱥᱟᱹ ᱠᱚ ᱧᱟᱢ ᱠᱟᱜᱼᱟ᱾ ᱛᱤᱱᱟᱹᱜ ᱵᱟᱯᱮ ᱯᱮ ᱧᱟᱢ ᱠᱟᱜ ᱞᱟᱹᱭ ᱢᱮ? ᱢᱤᱫᱴᱟᱝ ᱤᱧᱤᱡ ᱡᱚᱴᱟᱣ ᱫᱚ, ᱱᱩᱭ ᱫᱚ 100 ᱴᱟᱠᱟ ᱟᱨ ᱪᱷᱟᱹᱴᱩ ᱫᱚ 20 ᱴᱟᱠᱟ᱾ 20 ᱴᱟᱠᱟ ᱧᱟᱢ ᱠᱮᱜᱼᱟ ᱱᱚᱜᱼᱚ ᱱᱚᱰᱮ ᱜᱮ ᱥᱮ? ᱦᱳᱭ᱾ ᱱᱚᱰᱮ ᱟᱫᱚ, ᱱᱚᱰᱮ ᱫᱚ ᱪᱮᱫ ᱠᱟᱱᱟ? ᱥᱮᱛᱟᱜ ᱤᱡ ᱥᱮ ᱪᱮᱫ ᱤᱡ? ᱦᱳᱭ, ᱥᱮᱛᱟᱜ ᱤᱡ᱾ ᱱᱚᱰᱮ ᱫᱚ ᱪᱷᱟᱯᱚᱞ ᱪᱷᱟᱯᱚᱞ ᱧᱚᱜᱟᱢ, ᱪᱷᱟᱯᱚᱞ ᱪᱷᱟᱯᱚᱞᱮᱢ ᱠᱷᱮᱞ ᱧᱚᱜᱟ? ᱟᱞᱚᱢ ᱠᱷᱮᱞᱟ᱾ ᱱᱚᱜᱼᱚᱭ ᱱᱤ ᱱᱩᱱᱟᱹᱜ, ᱟᱣ! ᱱᱩᱱᱟᱹᱜ ᱯᱟᱣᱟᱨ ᱛᱮ ᱫᱟᱜ ᱟᱠᱟᱜᱼᱟᱭ ᱱᱚᱰᱮ᱾ ᱱᱚᱰᱮ ᱪᱤᱠᱤᱡᱚᱜ ᱠᱟᱱ ᱛᱟᱦᱮᱸᱫ᱾ ᱟᱨ ᱪᱮᱫ ᱞᱮᱠᱟ ᱧᱮᱞᱚᱜ ᱠᱟᱱᱟ ᱧᱮᱞ ᱯᱮ᱾ ᱯᱩᱨᱟᱹ ᱫᱤᱥᱚᱢ ᱠᱚ ᱯᱩᱨᱟᱹ ᱥᱟᱯᱷᱟ ᱥᱟᱯᱷᱟ ᱧᱮᱞᱚᱜ ᱠᱟᱱᱟ᱾ ᱱᱚᱱᱛᱮ ᱥᱚᱠᱛᱚ ᱜᱮ ᱧᱮᱞᱚᱜ ᱠᱟᱱᱟ᱾ ᱥᱚᱠᱛᱚ ᱜᱮ ᱧᱮᱞᱚᱜ ᱠᱟᱱᱟ᱾ ᱦᱳᱭ ᱛᱚ᱾ ᱯᱩᱨᱟᱹ ᱦᱟᱹᱨᱭᱟᱹᱲ ᱜᱮ ᱧᱮᱞᱚᱜ ᱠᱟᱱᱟ, ᱟᱹᱰᱤ ᱥᱟᱯᱷᱟ ᱜᱮ ᱧᱮᱞᱚᱜ ᱠᱟᱱᱟ, ᱠᱩᱞ ᱠᱩᱞ ᱴᱷᱟᱱᱰᱟ ᱴᱷᱟᱱᱰᱟ ᱜᱮ ᱵᱩᱡᱷᱟᱹᱜ ᱠᱟᱱᱟ ᱦᱚᱲᱢᱚ ᱠᱚᱦᱚᱸ᱾ ᱜᱟᱛᱮ ᱠᱚ, ᱱᱚᱜᱼᱚ ᱱᱚᱝᱠᱟ ᱟᱞᱮᱭᱟᱜ ᱨᱟᱪᱟ ᱠᱩᱞᱦᱤ ᱫᱚ ᱧᱮᱞᱚᱜ ᱠᱟᱱᱟ, ᱧᱮᱞ ᱯᱮ᱾ ᱠᱮᱢᱨᱟ ᱠᱮᱫ ᱢᱤᱭᱟᱹᱧ, ᱠᱚᱴ ᱢᱤᱭᱟᱹᱧ, ᱟᱞᱚᱢ ᱪᱤᱱᱛᱟᱹᱜᱼᱟ᱾ ᱵᱟᱝᱟ, ᱵᱟᱹᱧ ᱠᱚᱴ ᱢᱮᱭᱟ᱾ ᱞᱟᱛᱟᱨ ᱢᱮ, ᱫᱚᱛᱚ ᱞᱟᱛᱟᱨ ᱢᱮ, ᱵᱟᱥ ᱦᱟᱱᱛᱮ ᱠᱚᱭᱚᱜ ᱢᱮ᱾ ᱟᱨ ᱱᱚᱛᱮ ᱜᱮ ᱠᱚᱭᱚᱜ ᱠᱟᱭ᱾ ᱛᱚᱵᱮᱧ ᱫᱮᱠᱷᱟᱣ ᱠᱮᱫ ᱢᱮᱜᱮᱭᱟ ᱱᱟᱦᱟᱜ᱾ ᱴᱤᱥᱚᱱ ᱫᱟ, ᱴᱤᱥᱚᱱ᱾ ᱟᱹᱰᱤ ᱢᱚᱡᱽ ᱵᱩᱡᱷᱟᱹᱜ ᱠᱟᱱᱟ᱾ ᱦᱟᱯᱮ ᱵᱷᱟᱹᱭ, ᱨᱮᱭᱟᱲ ᱨᱮᱭᱟᱲᱤᱧ ᱫᱟᱬᱟ ᱵᱟᱲᱟ ᱧᱚᱜ ᱞᱮᱜᱮ ᱠᱩᱞᱦᱤ ᱠᱩᱞᱦᱤ ᱛᱮ᱾ ᱱᱩᱠᱩ ᱠᱚᱫᱚ ᱠᱚ ᱚᱠᱟᱭᱮᱱᱟ ᱠᱚ? ᱵᱟᱹᱪᱩᱜ ᱠᱚᱣᱟ᱾ ᱟᱯᱮ ᱥᱮᱱ ᱫᱚ ᱛᱤᱱᱟᱹᱜ ᱡᱳᱨᱮ ᱫᱟᱜ ᱟᱠᱟᱫ? ᱟᱞᱮ ᱥᱮᱱ ᱢᱟ ᱥᱚᱠᱛᱚᱭ ᱫᱟᱜ ᱠᱮᱜᱼᱟ᱾ ᱠᱚᱢᱮᱱᱴ ᱵᱚᱠᱥ ᱨᱮ ᱚᱞ ᱯᱮ ᱱᱟ᱾ ᱫᱤᱫᱤ, ᱡᱟᱹᱯᱤᱫ ᱟᱠᱟᱢ? ᱨᱮᱭᱟᱲᱮᱢ ᱵᱩᱡᱷᱟᱹᱣᱮᱫ ᱫᱚ ᱡᱟᱹᱯᱤᱫ ᱟᱠᱟᱢ ᱵᱟ? ᱦᱳᱭ, ᱦᱳᱭ᱾ ᱱᱚᱢᱚᱥᱠᱟᱨ᱾ ᱱᱚᱜᱼᱚᱭ, ᱱᱤᱛᱚᱜ ᱦᱚᱸ ᱱᱚᱜᱼᱚᱭ ᱥᱟᱛᱮ ᱫᱟᱜ ᱡᱚᱨᱚᱜ ᱠᱟᱱ ᱜᱮᱭᱟ᱾ ᱱᱚᱣᱟ ᱫᱚ ᱥᱟᱛᱮ ᱢᱟ ᱵᱟᱝ ᱠᱟᱱᱟ, ᱟᱡᱵᱮᱥᱴᱟᱨ ᱫᱟᱜ ᱡᱚᱨᱚᱜ ᱠᱟᱱᱟ᱾ ᱦᱤᱡᱩᱜ ᱯᱮ ᱱᱚᱛᱮ᱾ ᱟᱨ ᱚᱠᱟ ᱥᱮᱱ, ᱚᱠᱟ ᱥᱮᱱ? ᱪᱟᱴᱟ ᱨᱩᱠᱩᱧᱟ, ᱧᱩᱨᱩᱭᱱᱟ, ᱧᱮᱞ ᱯᱮ ᱱᱟᱦᱟᱜ ᱫᱟᱜ᱾ ᱚ, ᱦᱟᱯᱮ, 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 ᱦᱟᱯᱮ᱾ Camera, camera, back camera. ᱟᱨ ᱱᱚᱰᱮ, ᱢᱟᱱᱮ, ᱛᱮᱦᱮᱧ ᱥᱚᱠᱛᱚ ᱫᱟᱜ ᱠᱮᱜᱼᱟ ᱥᱮ, ᱮᱱᱠᱷᱟᱱ ᱱᱚᱣᱟ ᱫᱟᱜ ᱨᱮ, ᱦᱟᱯᱮ ᱵᱟᱯᱟ! ᱱᱚᱣᱟ ᱰᱟᱹᱨ ᱨᱮ ᱡᱟᱦᱟᱸ ᱡᱟᱹᱥᱛᱤ ᱫᱟᱜ ᱱᱟᱦᱟᱜ ᱢᱮᱱᱟᱜᱼᱟ ᱟᱹᱱᱤᱡ, ᱚᱱᱟ ᱱᱟᱦᱟᱜ ᱱᱤᱛᱚᱜ ᱱᱩᱭ ᱠᱚᱲᱟ ᱜᱤᱫᱽᱨᱟᱹ ᱛᱟᱞᱮ ᱱᱟᱦᱟᱜ ᱮ ᱨᱩᱠᱩᱭᱟ ᱟᱨ ᱧᱮᱞ ᱯᱮ ᱪᱮᱫ ᱞᱮᱠᱟ ᱱᱟᱦᱟᱜ ᱡᱚᱨᱚᱜ ᱠᱟᱱᱟ᱾ ᱢᱟ ᱵᱟᱯᱟ, ᱢᱟ, ᱨᱩᱠᱩᱭ ᱢᱮ, ᱨᱩᱠᱩᱭ ᱢᱮ᱾ ᱩᱠᱩᱨᱤᱭᱟ? ᱩᱠᱩᱨᱤᱭᱟ, ᱵᱟᱭ᱾ ᱡᱟᱦᱮᱨ ᱵᱟᱞᱟ, ᱡᱟᱦᱮᱨ ᱵᱟᱞᱟ᱾ ᱡᱟᱦᱮᱨ ᱵᱟᱞᱟ? ᱦᱚᱸ, ᱥᱚᱛᱚ ᱯᱮ ᱧᱮᱞ ᱥᱚᱛᱚ᱾ ᱥᱚᱛᱚ? ᱪᱚᱞᱚ, ᱪᱚᱞᱚ, ᱪᱚᱞᱚ᱾ ᱤᱧ ᱫᱚ ᱟᱴᱟ ᱦᱤᱡᱩᱜ ᱠᱟᱱᱟ᱾ ᱟᱨᱚ ᱱᱚᱰᱮᱱᱟᱜ ᱧᱮᱞ ᱪᱟᱞᱟᱜ ᱠᱟᱱᱟ᱾ ᱢᱟᱨᱚᱴ᱾ ᱪᱟᱵᱟᱭᱱᱟ, ᱪᱟᱵᱟᱭᱱᱟ᱾ ᱦᱟᱱᱮ ᱜᱷᱟᱱᱴᱟᱲ᱾ ᱤᱧ ᱚᱠᱟᱨᱮ ᱜᱷᱟᱱᱴᱟᱲ ᱵᱤᱞᱤ? ᱳ, ᱭᱟ, ᱦᱟᱯᱮ, ᱦᱟᱯᱮ᱾ ᱜᱷᱟᱱᱴᱟᱲ ᱵᱤᱞᱤ ᱧᱮᱞ ᱯᱮ, ᱱᱚᱣᱟ ᱫᱚ ᱱᱟᱦᱟᱜ ᱨᱚᱡᱚ ᱨᱮ ᱱᱟᱦᱟᱜ ᱞᱮ ᱡᱚᱢᱟᱞᱮ᱾ ᱟᱞᱮᱭᱟᱜ ᱫᱚ ᱵᱟᱝ ᱠᱟᱱᱟ, ᱫᱤᱫᱤ ᱛᱟᱠᱚᱣᱟᱜ ᱠᱟᱱᱟ, ᱠᱚᱭ ᱠᱚᱣᱟ ᱱᱟᱦᱟᱜ ᱞᱮ᱾ ᱪᱚᱞᱚ, ᱦᱟᱱᱟ ᱨᱮᱱᱟᱜ ᱫᱟᱜ ᱵᱚ ᱨᱩᱠᱩᱭᱟ᱾ ᱫᱮᱭᱟ, ᱛᱚᱦᱚᱫ ᱮᱢᱟᱱᱚᱜ ᱭᱟ᱾ ᱦᱚᱸ, ᱪᱮᱫ ᱪᱤᱠᱟᱹᱭᱮᱱᱟ? ᱱᱚᱰᱮ ᱫᱚ ᱵᱟᱹᱧ ᱧᱟᱢ ᱞᱮᱫᱟ᱾ ᱦᱟᱯᱮ, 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 ᱚᱱᱟ ᱟᱹᱰᱤ ᱪᱚᱨᱚᱠ ᱧᱮᱞᱚᱜ ᱠᱟᱱᱟ, ᱚᱱᱟ ᱟᱹᱰᱤ ᱪᱚᱨᱚᱠ ᱧᱮᱞᱚᱜ ᱠᱟᱱᱟ᱾ ᱚᱠᱟᱨᱮᱭᱟ? ᱚᱠᱟᱨᱮ ᱪᱮᱫ ᱠᱚ? ᱚᱱᱟ ᱫᱚ ᱡᱷᱟᱹᱱᱴᱤ ᱠᱟᱱᱟ ᱥᱮ ᱪᱮᱫ ᱠᱟᱱᱟ? ᱥᱮ ᱫᱟᱨᱮ ᱜᱮ ᱱᱚᱝᱠᱟ? ᱦᱟᱯᱮ᱾ ᱢᱟᱨᱚᱴ᱾ ᱞᱚᱦᱚᱫ ᱪᱟᱵᱟ᱾ ᱵᱟᱭ ᱧᱮᱞᱚᱜ ᱠᱟᱱᱟ, ᱠᱤᱱᱛᱩ ᱫᱟᱜ ᱧᱩᱨ ᱫᱚ ᱵᱟᱝ ᱧᱮᱞᱚᱱᱟ᱾ ᱟᱹᱵᱤᱱ ᱫᱚᱵᱤᱱ ᱞᱚᱦᱚᱫ ᱪᱟᱵᱟᱭᱮᱱᱟ᱾ ᱫᱮᱞᱟ᱾ ᱚᱱᱟ ᱫᱚ ᱵᱟᱝ ᱤᱱᱟᱹᱜ ᱠᱟᱜ ᱵᱚᱱ᱾ ᱱᱟ, ᱱᱟ, ᱦᱤᱡᱩᱜ ᱵᱤᱱ, ᱦᱤᱡᱩᱜ ᱵᱤᱱ, ᱦᱤᱡᱩᱜ ᱵᱤᱱ᱾ ᱥᱤᱸᱡᱚ ᱠᱚ, ᱥᱤᱸᱡᱚ ᱠᱚ᱾ ᱥᱤᱸᱡᱚ ᱠᱚ᱾ ᱡᱚᱢᱟ ᱵᱚᱥᱤ᱾ ᱟᱢ ᱜᱮ ᱯᱟ ᱢᱮᱱ ᱠᱟᱱᱟ᱾ ᱯᱟᱹᱥᱤᱨᱤᱧ ᱪᱟᱸᱫᱚ᱾ ᱤᱧ ᱢᱟ ᱯᱩᱨᱟᱹᱧ ᱮᱱᱡᱚᱭ ᱟᱠᱟᱫᱼᱟ, ᱫᱟᱜ ᱦᱟᱹᱥᱩᱲ ᱯᱚᱨᱮ ᱪᱮᱫ ᱞᱮᱠᱟ ᱵᱩᱡᱷᱟᱹᱣᱮᱱᱟ᱾ ᱟᱨ ᱟᱥᱚᱜ ᱠᱟᱹᱱᱟᱹᱧ ᱟᱯᱮ ᱦᱚᱸ ᱯᱟᱞᱮ ᱱᱚᱣᱟ ᱵᱷᱤᱰᱤᱭᱳ ᱧᱮᱞ ᱠᱟᱛᱮ ᱰᱷᱮᱨ ᱵᱟᱝ ᱨᱮᱦᱚᱸ ᱱᱤᱱᱟᱹᱜ ᱜᱟᱱ ᱮᱱᱡᱚᱭ ᱧᱚᱜ ᱠᱟᱜᱼᱟ ᱯᱮ᱾ ᱟᱨ ᱛᱮᱦᱮᱧᱟᱜ ᱵᱷᱤᱰᱤᱭᱳ ᱫᱚ ᱛᱚᱵᱮ ᱱᱚᱰᱮ ᱜᱮ ᱫᱚᱦᱚᱭᱮᱫ ᱟᱹᱧ᱾ ᱢᱟ ᱛᱚᱵᱮ ᱟᱨ ᱫᱚᱦᱲᱟ ᱥᱟᱱᱟᱢ ᱠᱚᱜᱮ ᱥᱟᱹᱜᱩᱱ ᱡᱚᱦᱟᱨ᱾